ᱱᱩᱭ ᱛᱟᱦᱞᱮ ᱡᱚᱛᱚ ᱠᱷᱚᱱ ᱰᱷᱮᱨ ᱮ ᱧᱩ ᱟᱠᱟᱫᱼᱟ᱾ ᱚᱠᱟᱨᱮ ᱩᱠᱩ ᱟᱠᱟᱫ ᱫᱮᱠᱷᱟᱣ ᱯᱮ᱾ ᱦᱮᱸ, ᱛᱟᱨᱟ᱾ ᱞᱟᱛᱟᱨ ᱨᱮ᱾ ᱟᱨ ᱵᱟᱭ ᱫᱮᱠᱷᱟᱣᱟ ᱪᱮ? ᱳᱠᱮ, ᱴᱷᱤᱠ ᱜᱮᱭᱟ᱾ ᱦᱚᱸ, ᱵᱟᱡᱟᱣ ᱮᱱᱟ᱾ ᱢᱟ, ᱚᱰᱚᱠ ᱠᱮᱫ ᱠᱚᱣᱟᱹᱧ, ᱢᱟ᱾ ᱡᱚᱛᱚ ᱠᱚ ᱨᱩᱣᱟᱹᱲ ᱵᱟᱲᱟᱜ ᱠᱟᱱᱟ᱾ ᱵᱚᱠᱟ ᱜᱤᱫᱽᱨᱟᱹ ᱪᱟᱞᱟᱜ ᱢᱮ᱾ ᱠᱟᱹᱢᱤ ᱵᱚᱱ ᱪᱟᱞᱟᱣ ᱞᱮᱱᱟ, ᱚᱸᱰᱮ ᱠᱷᱚᱱ ᱦᱮᱡ ᱠᱟᱛᱮᱫ ᱟᱨᱦᱚᱸ ᱚᱲᱟᱜ ᱨᱮᱱᱟᱜ ᱠᱟᱹᱢᱤ ᱧᱚᱜ ᱦᱩᱭᱩᱜᱼᱟ᱾ ᱡᱟᱦᱟᱸ ᱛᱤᱱᱟᱹᱜ ᱞᱤᱧ ᱫᱟᱲᱮᱭᱟᱜ ᱠᱟᱱᱟ ᱦᱟᱸᱜ, ᱱᱩᱭ ᱵᱟᱹᱵᱩ ᱥᱟᱞᱟᱜ ᱞᱤᱧ ᱦᱮᱡ ᱟᱠᱟᱱᱟ, ᱤᱱᱟᱹᱜ ᱞᱤᱧ ᱤᱨᱮᱜᱼᱟ᱾ ᱟᱨ ᱵᱟᱹᱦᱩ ᱱᱚᱛᱮ ᱨᱮ ᱢᱮᱱᱟᱭᱟ, ᱵᱟᱹᱦᱩ ᱛᱟᱠᱚ ᱮᱱᱟᱝ ᱠᱚ ᱤᱨ ᱟᱠᱟᱜᱼᱟ, ᱱᱚᱛᱮ ᱠᱚ ᱤᱨ ᱟᱠᱟᱜᱼᱟ᱾ ᱟᱨ ᱱᱤᱛᱚᱜ ᱟᱹᱞᱤᱧ ᱞᱤᱧ ᱮᱦᱚᱵ ᱩᱛᱟᱹᱨ ᱞᱮᱜᱮ, ᱟᱨ ᱵᱚᱱ ᱧᱮᱞᱟ ᱱᱟᱜ ᱢᱩᱪᱟᱹᱫ ᱨᱮ ᱛᱤᱱᱟᱹᱜ ᱜᱟᱱ ᱞᱤᱧ ᱤᱨ ᱫᱟᱲᱮᱭᱟᱜ ᱠᱟᱱᱟ᱾ ᱟᱨ ᱵᱟᱵᱟ ᱛᱟᱠᱚ ᱢᱟᱠᱚ ᱨᱩᱣᱟᱹᱲ ᱮᱱᱟ, ᱩᱱᱤ ᱦᱚᱸ ᱧᱤᱫᱟᱹ ᱰᱤᱭᱩᱴᱤ ᱟᱠᱟᱱ ᱤᱫᱤ ᱛᱮ ᱞᱚᱜᱚᱱ ᱫᱷᱟᱨᱟ ᱜᱮ ᱨᱩᱣᱟᱹᱲ ᱮᱱᱟ, ᱚᱱᱟ ᱤᱫᱤ ᱛᱮ ᱱᱟᱦᱟᱜ ᱟᱹᱞᱤᱧ ᱞᱤᱧ ᱦᱮᱡ ᱮᱱᱟ᱾ ᱟᱫᱚ ᱧᱮᱞᱮᱫ ᱵᱚᱱ ᱛᱤᱱᱟᱹᱜ ᱵᱚᱱ ᱫᱟᱲᱮᱭᱟᱜ ᱠᱟᱱᱟ᱾ ᱛᱮᱦᱮᱧ ᱫᱚ ᱱᱟᱦᱟᱜ ᱵᱤᱱ ᱢᱩᱞᱟᱹᱣ ᱠᱟᱜᱼᱟ ᱵᱟ? ᱢᱩᱞᱟᱹᱣ ᱠᱚ᱾ ᱢᱩᱞᱟᱹᱣ ᱦᱩᱭ ᱠᱟᱱᱟ, ᱦᱟᱸᱰᱮ ᱠᱷᱚᱱ ᱚᱱᱛᱮ ᱫᱮᱠᱷᱟᱜ ᱯᱮ, ᱚᱱᱛᱮ ᱠᱷᱚᱱ᱾ ᱚᱠᱟᱛᱮ? ᱟᱹᱰᱤ ᱥᱮᱬᱟ ᱞᱮ ᱤᱨ ᱜᱚᱫ ᱠᱮᱜᱼᱟ᱾ ᱤᱧ ᱫᱚ ᱱᱟᱥᱮ ᱱᱟᱥᱮ ᱜᱤᱧ ᱜᱚᱲᱚ ᱟᱹᱠᱤᱱ ᱠᱟᱱᱟ ᱱᱟᱦᱟᱜ᱾ ᱜᱚᱲᱚ ᱟᱠᱟᱫ ᱠᱤᱱᱟᱹᱧ ᱱᱟᱥᱮ ᱱᱟᱥᱮ᱾ ᱫᱮᱞᱟ ᱪᱷᱩᱴᱤᱜᱼᱟ ᱵᱚᱱ, ᱟᱹᱭᱩᱵᱚᱜ ᱠᱟᱱᱟ᱾ ᱟᱫᱚ ᱟᱹᱰᱤ ᱠᱷᱟᱨ ᱠᱷᱟᱨ ᱵᱤᱱ ᱤᱨᱮᱫ ᱫᱚ᱾ ᱢᱩᱞᱟᱹᱣ ᱠᱟᱜ ᱞᱤᱧ ᱦᱟᱹᱡᱨᱤ ᱫᱚ ᱵᱟᱝ᱾ ᱵᱟᱥᱢᱟ ᱯᱮ ᱟᱹᱜᱩ ᱠᱚ ᱚᱵᱚᱥᱛᱟ ᱦᱳ ᱜᱮᱭᱟ᱾ ᱦᱟᱱᱮ ᱦᱟᱱᱛᱮ ᱫᱷᱟᱹᱨᱤᱡ ᱡᱟᱦᱟᱸ ᱥᱮᱫ ᱵᱟᱹᱦᱩᱭ ᱫᱮᱠᱷᱟᱣᱟᱫ ᱵᱚᱱᱟ, ᱚᱸᱰᱮ ᱫᱷᱟᱹᱨᱤᱡ ᱱᱟᱜ ᱵᱚᱱ ᱤᱨ ᱠᱟᱜᱼᱟ᱾ ᱵᱟᱹᱠᱤ ᱱᱚᱣᱟ ᱵᱚᱱ ᱥᱟᱨᱮᱡᱟᱫ ᱠᱚᱣᱟ, ᱟᱭᱳ ᱛᱟᱠᱚ ᱱᱚᱣᱟ ᱠᱚ ᱤᱨ ᱱᱟᱜ ᱜᱟᱯᱟ, ᱵᱟᱹᱦᱩ ᱛᱟᱠᱚ ᱠᱚ᱾ ᱟᱨ ᱱᱤᱛᱚᱜ ᱫᱚ ᱵᱟᱹᱭ ᱵᱟᱹᱭ ᱛᱮ ᱚᱲᱟᱜ ᱥᱮᱫ ᱵᱚᱱ ᱪᱟᱞᱟᱜᱼᱟ᱾ ᱚᱲᱟᱜ ᱨᱮ ᱱᱟᱦᱟᱜ ᱠᱟᱹᱢᱤ ᱢᱮᱱᱟᱜ ᱧᱚᱜᱼᱟ, ᱫᱟᱫᱟ ᱛᱟᱠᱚ ᱚᱲᱟᱜ ᱨᱮ, ᱚᱸᱰᱮ ᱪᱟᱵᱟ ᱟᱫ ᱠᱚᱣᱟ ᱵᱚᱱ ᱛᱟᱦᱮᱸᱫ᱾ ᱟᱫᱚ ᱚᱱᱟ ᱤᱫᱤ ᱛᱮ ᱱᱟᱦᱟᱜ ᱨᱟᱹᱥᱠᱟᱹ ᱛᱮ ᱦᱟᱺᱰᱤ ᱠᱚᱠᱚ ᱫᱚᱦᱚ ᱟᱠᱟᱫᱼᱟ, ᱥᱟᱶᱛᱮ ᱠᱤᱪᱷᱤ ᱡᱟᱦᱟᱸ ᱡᱚᱢ ᱧᱩ ᱠᱚ ᱢᱮᱱᱟᱜᱼᱟ, ᱚᱸᱰᱮ ᱵᱚᱱ ᱪᱟᱞᱟᱜᱼᱟ ᱱᱤᱛᱚᱜ᱾ ᱤᱱᱟᱹ ᱯᱚᱨᱮ ᱫᱚ ᱟᱹᱨᱩᱵ ᱵᱟᱲᱟ ᱠᱟᱛᱮ ᱱᱤᱛᱚᱜ ᱱᱟᱥᱮᱱᱟᱜ ᱵᱚᱱ ᱡᱤᱨᱟᱹᱣ ᱠᱟᱛᱮ ᱚᱸᱰᱮ ᱫᱚ ᱱᱟᱦᱟᱜ ᱵᱚᱱ ᱪᱟᱞᱟᱜᱼᱟ᱾ ᱟᱨ ᱵᱤᱴᱤ ᱫᱚ ᱱᱚᱜᱼᱚ ᱱᱚᱛᱮ ᱨᱮ ᱢᱮᱱᱟᱭᱟ᱾ ᱪᱮᱫ ᱮᱢ ᱪᱤᱠᱟᱹᱭᱮᱫᱼᱟ? ᱦᱮᱸ, ᱫᱩᱲᱩᱵ ᱠᱟᱱᱟ᱾ ᱫᱩᱲᱩᱵ ᱟᱠᱟᱱᱟᱢ? ᱚᱞᱚᱜ ᱫᱚ ᱛᱤᱨᱮ? ᱦᱟᱯᱮ ᱤᱥᱤᱱ ᱢᱚᱱᱮ ᱫᱚ ᱤᱥᱤᱱ᱾ ᱚᱱᱟ ᱠᱚᱫᱚ ᱵᱟᱭ ᱜᱟᱱᱚᱜᱼᱟ᱾ ᱢᱮᱱ ᱜᱚᱫᱮᱜᱼᱟ, "ᱵᱟᱹᱧ ᱚᱞᱚᱜᱼᱟ ᱛᱮᱦᱮᱧ ᱫᱚ᱾" ᱡᱚᱢᱟᱜ ᱫᱚ ᱵᱟᱹᱧ ᱟᱹᱜᱩ ᱟᱠᱟᱫ ᱛᱮᱦᱮᱧ ᱫᱚ, ᱜᱟᱯᱟᱧ ᱟᱹᱜᱩᱣᱟᱢᱟ ᱦᱟᱸᱜ᱾ ᱜᱟᱯᱟᱧ ᱟᱹᱜᱩᱣᱟᱢᱟ, ᱜᱟᱯᱟ᱾ ᱜᱟᱯᱟ ᱱᱟᱜ ᱰᱷᱮᱨ ᱫᱷᱟᱨᱟ ᱨᱮᱞᱮ ᱟᱹᱜᱩᱣᱟᱢ ᱫᱚ᱾ ᱪᱟᱞᱟᱜ ᱜᱮ ᱱᱟᱦᱟᱜ ᱵᱚᱱ᱾ ᱟᱨ ᱪᱮᱫ ᱵᱚᱱ ᱩᱛᱩ ᱟᱠᱟᱫ ᱛᱮᱦᱮᱧ? ᱫᱮᱠᱷᱟ ᱧᱚᱜ ᱟᱵᱚᱱ ᱢᱮᱥᱮ ᱫᱮᱞᱟ᱾ ᱪᱮᱫ ᱮᱢ ᱪᱤᱠᱟᱹᱭᱟ ᱟᱢ ᱫᱚ? ᱪᱟ ᱠᱚᱧ ᱪᱚᱸᱫᱟ ᱵᱟᱲᱟ, ᱞᱚᱞᱚ ᱜᱮᱭᱟ᱾ ᱪᱟᱭ ᱪᱚᱸᱫᱟ ᱟᱠᱟᱫ ᱫᱚ᱾ ᱟᱨ ᱩᱠᱩᱨᱤᱡ ᱢᱟᱹᱭ, ᱪᱮᱫ ᱩᱛᱩ? ᱱᱚᱣᱟ ᱫᱚ ᱫᱟᱠᱟ ᱪᱚᱸᱫᱟ ᱟᱠᱟᱱᱟ, ᱱᱚᱰᱮ ᱪᱟ ᱵᱮᱱᱟᱜ ᱠᱟᱱᱟ᱾ ᱟᱨ ᱩᱛᱩ ᱫᱚ ᱦᱩᱭ ᱠᱟᱱᱟ ᱛᱮᱦᱮᱧ ᱫᱚ? ᱟᱹᱣᱨᱤ᱾ ᱟᱨ ᱵᱟᱵᱟ ᱫᱚ ᱢᱟ, ᱵᱟᱵᱟ? ᱰᱤᱭᱩᱴᱤ? ᱚ, ᱨᱩᱴᱤ ᱥᱟᱨᱮᱡ ᱠᱟᱱᱟ ᱟᱢ ᱵᱟᱠᱷᱨᱟ? ᱫᱮᱧ ᱠᱟᱹᱡ᱾ ᱫᱩᱞ ᱯᱤᱴᱷᱟᱹ᱾ ᱱᱚᱜᱼᱚᱭ ᱛᱟᱨᱟ᱾ ᱟᱴᱟ ᱨᱮᱭᱟᱝ ᱠᱚ ᱵᱮᱱᱟᱣ ᱠᱟᱜᱼᱟ, ᱟᱴᱟ ᱨᱮᱱᱟᱝ ᱠᱟᱱᱟ ᱫᱩᱞ ᱯᱤᱴᱷᱟᱹ᱾ ᱥᱤᱵᱤᱞ ᱠᱟᱱᱟ ᱪᱮ ᱵᱟᱝᱟ? ᱯᱟᱱᱛᱮ ᱵᱟᱲᱟᱧ ᱠᱟᱱᱟ᱾ ᱱᱤᱛᱚᱜ ᱜᱮᱞᱤᱧ ᱦᱮᱡ ᱮᱱᱟ ᱯᱟᱯᱟ ᱥᱟᱶ᱾ ᱟᱫᱚ ᱤᱧ ᱫᱚᱧ ᱟᱹᱨᱩᱵᱚᱜ ᱠᱟᱱᱟ᱾ ᱦᱮᱸ? ᱟᱹᱰᱤ ᱢᱚᱡᱟᱭ ᱧᱮᱞᱚᱜ ᱠᱟᱱᱟ, ᱛᱮᱞᱮᱜᱩ ᱜᱤᱫᱽᱨᱟᱹ ᱞᱮᱠᱟ᱾ ᱦᱮᱸ ᱪᱮ? ᱱᱚᱣᱟ ᱫᱚ ᱦᱩᱱᱟᱹᱝ ᱫᱤᱱ ᱫᱚ ᱟᱞᱚᱢ ᱦᱚᱨᱚᱜᱟ, ᱵᱟᱭ ᱟᱸᱡᱚᱢᱟ᱾ ᱵᱟᱠᱚ ᱚᱱᱠᱟ᱾ ᱛᱤᱸᱜᱩᱱ ᱢᱮᱥᱮ᱾ ᱛᱤᱱᱟᱹᱜ ᱩᱥᱩᱞ? ᱚ, ᱴᱷᱚᱠᱚ ᱴᱷᱚᱠᱚ᱾ ᱯᱟᱨᱚᱢ᱾ ᱱᱚᱜᱼᱚᱭ, ᱱᱮᱜᱼᱮ ᱱᱮᱜᱼᱮ ᱥᱮᱴᱮᱨ ᱟᱠᱟᱫᱤᱧᱟ᱾ ᱦᱮᱸ ᱪᱮ? ᱟᱭᱳ ᱢᱟ ᱯᱟᱸᱰᱚᱞ ᱜᱚᱫ ᱠᱟᱭ ᱠᱟᱱᱟ᱾ ᱫᱮᱥᱮ ᱟᱭᱳ ᱴᱷᱮᱱ ᱡᱚᱠᱷᱟᱜ ᱢᱮᱥᱮ᱾ ᱛᱤᱱᱟᱹᱜ ᱟᱹᱥᱩᱞᱟ? ᱚᱠᱚᱭ ᱵᱤᱱ ᱟᱹᱥᱩᱞᱟ? ᱤᱧ ᱦᱚᱸ ᱯᱟᱨᱚᱢ ᱟᱠᱟᱫ ᱛᱤᱧᱟ᱾ ᱱᱚᱜᱼᱚᱭ, ᱱᱚᱜᱼᱚᱭ ᱛᱚ᱾ ᱪᱮᱦᱨᱟ ᱛᱤᱸᱜᱩ ᱢᱮ, ᱵᱟᱭ ᱡᱚᱠᱷᱟ ᱢᱮ, ᱱᱮ ᱥᱮᱴᱮᱨ ᱦᱩᱭ ᱟᱠᱟᱫᱤᱧᱟᱭ᱾ ᱟᱨ ᱠᱟᱹᱡ ᱫᱷᱟᱨᱟ᱾ ᱟᱨ ᱠᱟᱹᱡ ᱫᱷᱟᱨᱟ᱾ ᱟᱫᱚᱞᱮ ᱡᱟᱶᱟᱭᱮᱭᱟ ᱱᱟᱦᱟᱜ, ᱫᱮ᱾ ᱨᱟᱵᱟᱝ ᱠᱚᱦᱚᱸ ᱮᱦᱚᱵ ᱤᱫᱤ ᱟᱠᱟᱱᱟ, ᱯᱩᱨᱟᱹ ᱜᱮ ᱨᱟᱵᱟᱝ ᱠᱟᱱᱟ ᱧᱤᱫᱟᱹ ᱦᱚᱸ᱾ ᱛᱚ ᱚᱱᱟ ᱤᱫᱤ ᱛᱮ ᱥᱩᱭᱮᱴᱟᱨ ᱠᱚ ᱦᱚᱨᱚᱜ ᱵᱟᱲᱟ ᱠᱟᱛᱮᱫ ᱟᱫᱚ ᱚᱱᱛᱮ ᱵᱚᱱ ᱪᱟᱞᱟᱣ ᱤᱫᱤᱜᱼᱟ, ᱡᱟᱦᱟᱸ ᱥᱮᱫ ᱱᱟᱦᱟᱜ ᱯᱟᱨᱴᱤ ᱡᱚᱢ ᱨᱮᱱᱟᱜ ᱢᱮᱱᱟᱜᱼᱟ, ᱚᱱᱛᱮ ᱵᱚᱱ ᱪᱟᱞᱟᱣ ᱤᱫᱤᱜᱼᱟ᱾ ᱢᱩᱡ ᱧᱮᱞ ᱠᱚᱢᱮ ᱪᱮᱫ ᱞᱮᱠᱟ ᱥᱩᱱᱩᱢ ᱨᱮ᱾ ᱚᱱᱟ ᱱᱚᱰᱤᱭᱟ ᱥᱩᱱᱩᱢ ᱠᱟᱱᱟ, ᱟᱫᱚ ᱢᱩᱡ ᱟᱠᱟᱫ ᱠᱚ ᱚᱱᱟ ᱦᱚᱸ᱾ ᱛᱚᱵᱮ ᱴᱷᱤᱠ ᱜᱮᱭᱟ, ᱟᱨ ᱱᱟᱜ ᱚᱸᱰᱮ ᱠᱷᱚᱱ ᱵᱚ ᱨᱩᱣᱟᱹᱲ ᱞᱮᱱᱜᱮ, ᱚᱸᱰᱮ ᱦᱚᱸᱵᱚᱱ ᱧᱮᱞ ᱵᱟᱲᱟ ᱧᱚᱜ ᱠᱚᱣᱟ ᱪᱮᱫ ᱠᱚ ᱟᱭᱴᱮᱢ ᱦᱩᱭᱩᱜ ᱠᱟᱱᱟ᱾ ᱤᱧ ᱦᱚᱸ ᱱᱟᱜ ᱵᱟᱹᱧ ᱵᱟᱲᱟᱭ ᱟᱠᱟᱫᱼᱟ ᱪᱮᱫ ᱠᱚ ᱟᱭᱴᱮᱢ ᱵᱮᱱᱟᱣ ᱟᱠᱟᱱᱟ᱾ ᱟᱨ ᱪᱟᱞᱟᱣ ᱛᱮᱫ ᱜᱮ ᱵᱟᱲᱟᱭᱚᱜᱼᱟ, ᱵᱟᱠᱷᱟᱱ ᱦᱟᱸᱜ ᱪᱮᱫ ᱞᱮᱠᱟ ᱵᱚᱱ ᱢᱮᱱ ᱫᱟᱲᱮᱭᱟᱜᱼᱟ ᱮᱴᱟᱜ ᱚᱲᱟᱜ ᱨᱮᱱᱟᱜ ᱫᱚ᱾ ᱰᱷᱮᱨ ᱵᱤᱱ ᱦᱟᱹᱡᱟᱹᱨᱮᱜᱼᱟ, ᱛᱤᱱᱟᱹᱜ ᱜᱷᱚᱱᱴᱟ ᱯᱮ ᱤᱨᱮᱜᱼᱟ? ᱚᱱᱟ ᱫᱚ ᱵᱟᱝᱜᱮ, ᱛᱤᱱᱟᱹᱜ ᱤᱨ ᱟᱠᱟᱱᱟ ᱚᱱᱟ ᱦᱤᱥᱟᱹᱵ ᱮᱢᱚᱜ᱾ ᱵᱟ, 3 ᱜᱷᱚᱱᱴᱟ ᱤᱭᱟᱹ ᱵᱟᱭ ᱦᱩᱭᱩᱜᱼᱟ, ᱦᱮᱸ ᱪᱮ? 3 ᱜᱷᱚᱱᱴᱟ ᱫᱚ ᱩᱱᱟᱹᱜ ᱫᱚ ᱵᱟᱭ ᱦᱩᱭᱩᱜᱼᱟ᱾ ᱩᱱᱟᱹᱜ ᱫᱚ ᱵᱟᱭ ᱦᱩᱭᱩᱜᱼᱟ᱾ ᱤᱧ ᱚᱡᱚᱜ ᱠᱟᱫᱤᱧ ᱫᱚ ᱡᱟᱸᱜᱟ ᱨᱮ, ᱚᱱᱟ ᱧᱮᱞᱛᱮ ᱵᱤᱴᱤ ᱦᱚᱸ ᱟᱫᱚ ᱡᱟᱸᱜᱟ ᱨᱮ ᱚᱡᱚᱜ ᱦᱚᱪᱚᱭᱮ ᱠᱟᱱᱟᱭ᱾ ᱟᱡ ᱮᱢ ᱚᱡᱚᱜ ᱠᱟᱫ ᱫᱚ, ᱤᱧ ᱪᱮᱫ ᱞᱟᱹᱜᱤᱫ ᱵᱟᱢ ᱚᱡᱚᱜ ᱞᱤᱫᱤᱧᱟ? ᱚ, ᱞᱟᱸᱫᱟ ᱛᱟᱭ ᱢᱮᱥᱮ᱾ ᱚ᱾ ᱴᱷᱤᱠ ᱜᱮᱭᱟ, ᱛᱟᱦᱮᱸ, ᱚᱞ ᱦᱟᱛᱟᱲ ᱢᱮ, ᱦᱳᱭ᱾ ᱪᱟᱞᱟᱜ, ᱡᱚᱢᱟᱜ ᱱᱟᱧ ᱟᱹᱜᱩᱣᱟᱢ ᱫᱚ᱾ ᱵᱚᱦᱚᱜ ᱛᱟᱭ ᱧᱮᱞ ᱢᱮᱥᱮ, ᱯᱟᱺᱰᱩᱣᱟᱹ ᱜᱮᱭᱟ᱾ ᱫᱤᱱ ᱫᱩᱞᱟᱢ ᱠᱟᱱᱟ᱾ ᱪᱟᱭ ᱟᱹᱜᱩᱣᱟᱫ ᱢᱮ, ᱪᱟ᱾ ᱱᱚᱰᱮ ᱡᱚᱛᱚ ᱦᱚᱲ ᱵᱚᱱ ᱥᱮᱴᱮᱨ ᱥᱩᱨ ᱟᱠᱟᱱᱟ᱾ ᱥᱟᱶᱛᱮ ᱱᱤᱛᱚᱜ ᱫᱚ ᱱᱟᱦᱟᱜ ᱪᱟᱹᱞᱩ ᱟᱠᱟᱱᱟ ᱡᱚᱢ ᱧᱩ ᱠᱚ᱾ ᱪᱮᱫ ᱞᱮᱠᱟ ᱜᱚᱨᱚᱢ ᱟᱭᱴᱮᱢ ᱵᱩᱡᱷᱟᱹᱜ ᱠᱟᱱᱟ ᱥᱮ ᱵᱟᱝ? ᱟᱹᱰᱤ ᱟᱭᱴᱮᱢ ᱵᱩᱡᱷᱟᱹᱜ ᱠᱟᱱᱟ᱾ ᱟᱢ ᱫᱚ ᱫᱟᱫᱟ? ᱫᱟᱫᱟ, ᱮ ᱫᱟᱫᱟ᱾ ᱰᱷᱮᱨ ᱟᱭᱴᱮᱢ ᱵᱩᱡᱷᱟᱹᱜ ᱠᱟᱱᱟ᱾ ᱞᱟᱹᱭ ᱧᱚᱜ ᱵᱤᱱ᱾ ᱟᱹᱵᱤᱱᱟᱜ ᱟᱭᱴᱮᱢ ᱪᱮᱫ ᱞᱮᱠᱟᱱᱟ? ᱚ, ᱵᱟᱭ ᱥᱮᱴᱮᱨ ᱟᱠᱟᱱᱟ? ᱦᱳᱭ᱾ ᱥᱮᱴᱮᱨᱚᱜ ᱠᱟᱱᱟ᱾ ᱟᱨᱮ ᱟᱯᱱᱟᱨ ᱜᱚᱲᱚ᱾ ᱥᱮᱴᱮᱨ ᱮᱱᱟ᱾ ᱛᱚ ᱞᱚᱞᱚ ᱞᱚᱞᱚ ᱠᱚ ᱟᱹᱜᱩ ᱟᱫᱮᱭᱟ᱾ ᱦᱚᱸ᱾ ᱪᱮᱫ ᱞᱮᱠᱟ ᱵᱩᱡᱷᱟᱹᱣ ᱮᱱᱟ, ᱚᱱᱟ ᱞᱟᱹᱭ ᱧᱚᱜ ᱛᱟᱨᱟ ᱠᱟᱹᱴᱤᱡ ᱟᱹᱰᱤ ᱢᱩᱪᱟᱹᱫ ᱨᱮ᱾ ᱟᱭᱴᱮᱢ ᱜᱮ ᱵᱩᱡᱷᱟᱹᱣ ᱮᱱᱟ᱾ ᱱᱟᱯᱟᱭ ᱜᱮ? ᱱᱚᱣᱟ ᱯᱤᱞᱪᱩ ᱨᱟᱥᱮ᱾ ᱯᱤᱞᱪᱩ ᱨᱟᱥᱮ ᱠᱟᱱᱟ᱾ ᱦᱳᱭ᱾ ᱟᱨ ᱟᱹᱵᱤᱱ ᱢᱟ ᱟᱹᱰᱤ ᱛᱟᱭᱱᱚᱢ ᱜᱮᱵᱤᱱ ᱦᱮᱡ ᱮᱱᱟ᱾ ᱟᱹᱲᱤᱥᱚᱜ ᱠᱟᱱᱟ ᱵᱤᱱ? ᱵᱟᱝ᱾ ᱨᱟᱜ ᱨᱟᱜ ᱫᱚ ᱱᱟᱜ ᱵᱟᱝ ᱜᱮ? ᱦᱳᱭ᱾ ᱵᱟᱹᱵᱩ, ᱱᱩᱭ ᱫᱚ ᱰᱷᱮᱨ ᱫᱷᱟᱨᱟ ᱮᱢᱟᱭ ᱢᱮ᱾ ᱟᱫᱚ ᱟᱭᱴᱮᱢ ᱫᱚ ᱱᱟᱦᱟᱜ ᱡᱚᱢᱮᱫ ᱫᱚ ᱵᱮᱴᱟ, ᱱᱟᱦᱟᱜ ᱡᱚᱢᱮᱫ ᱫᱚ, ᱱᱟᱦᱟᱜ᱾ ᱟᱨ ᱟᱞᱮ ᱢᱟᱞᱮ ᱪᱟᱵᱟ ᱜᱚᱫ ᱠᱮᱜᱼᱟ ᱱᱚᱜᱼᱚ ᱱᱚᱝᱠᱟ᱾ ᱦᱳᱭ, ᱟᱹᱰᱤ ᱟᱹᱰᱤ ᱟᱠᱟᱱᱟ᱾ ᱟᱹᱰᱤ ᱜᱚᱫ ᱠᱮᱜᱼᱟ ᱞᱮ᱾ ᱫᱟᱫᱟ, ᱟᱢ ᱫᱚ? ᱢᱟᱹᱞᱤᱠ ᱫᱚ ᱱᱩᱜᱼᱩ ᱱᱩᱭ ᱠᱟᱱᱟᱭ᱾ ᱱᱩᱭ ᱠᱟᱱᱟᱭ ᱢᱟᱹᱞᱤᱠ, ᱧᱮᱞ ᱴᱷᱤᱠᱟᱹ ᱠᱟᱭ ᱯᱮ ᱛᱟᱵᱚᱱ, ᱱᱩᱭ ᱠᱟᱱᱟᱭ ᱢᱟᱹᱞᱤᱠ᱾ ᱟᱨ ᱪᱟᱵᱟ ᱟᱫ ᱠᱚᱣᱟ ᱵᱚᱱ, ᱟᱫᱚ ᱱᱟᱦᱟᱜ ᱚᱱᱟ ᱤᱫᱤ ᱛᱮ ᱱᱚᱣᱟ ᱯᱤᱞᱪᱩ ᱨᱟᱥᱮ ᱫᱚᱠᱚ ᱫᱚᱦᱚ ᱟᱫ ᱵᱚᱱᱟ ᱛᱟᱦᱮᱸᱫ᱾ ᱵᱟᱝ, ᱱᱤᱛᱚᱜ ᱞᱟᱹᱭ ᱵᱤᱱ, ᱱᱤᱛᱚᱜ ᱟᱹᱵᱤᱱ ᱵᱮᱥ ᱜᱮ, ᱵᱮᱥ ᱜᱮ᱾ ᱱᱟᱯᱟᱭ ᱜᱮᱭᱟ ᱥᱮ? ᱦᱮᱸ᱾ ᱢᱟ, ᱮᱭ, ᱞᱟᱹᱭ ᱢᱮ᱾ ᱩᱱᱤ ᱢᱮᱱᱮ ᱦᱟᱱᱮ ᱵᱩᱨᱩ ᱯᱟᱨᱚᱢ ᱥᱮᱱᱚᱜ ᱯᱮ ᱜᱟᱹᱰᱤ ᱛᱮ᱾ ᱞᱟᱜᱮ ᱞᱟᱹᱭ ᱢᱮ᱾ ᱜᱟᱹᱰᱤ ᱛᱮ ᱟᱡ ᱤᱫᱤ ᱵᱚᱱ᱾ ᱞᱟᱜᱮ ᱞᱟᱹᱭ ᱢᱮ᱾ ᱚᱱᱟ ᱤᱧ ᱵᱮᱱ ᱥᱟᱦᱟᱭ ᱱᱚᱝᱠᱟ᱾ ᱟᱪᱪᱷᱟ, ᱛᱤᱥ ᱯᱮ ᱥᱟᱹᱢᱤᱞᱮᱭᱟ ᱵᱟᱹᱰᱩ ᱛᱟᱵᱚᱱ? ᱟᱨ ᱜᱟᱹᱰᱤ ᱛᱮ᱾ ᱱᱚᱜᱼᱚ ᱱᱚᱝᱠᱟ ᱤᱫᱤ ᱜᱚᱫ ᱠᱟᱱᱟᱞᱮ᱾ ᱢᱟᱢᱚ, ᱵᱟᱝᱟ ᱵᱤᱱ᱾ ᱠᱟᱹᱡᱟᱹᱭᱟ ᱡᱤᱵᱤᱱ᱾ ᱱᱩᱭ ᱛᱟᱦᱞᱮ ᱡᱚᱛᱚ ᱠᱷᱚᱱ ᱰᱷᱮᱨ ᱧᱩ ᱠᱟᱜᱼᱟ᱾ ᱚᱠᱟᱨᱮ ᱩᱠᱩ ᱠᱟᱜᱼᱟ, ᱫᱮᱠᱷᱟᱣ ᱯᱮ᱾ ᱦᱮᱸ, ᱛᱚᱨᱟ᱾ ᱞᱟᱛᱟᱨ ᱨᱮ᱾ ᱟᱨ ᱵᱟᱭ ᱫᱮᱠᱷᱟᱣᱟ ᱪᱮ? ᱳᱠᱮ, ᱴᱷᱤᱠ ᱜᱮᱭᱟ᱾ ᱜᱚᱝᱠᱮ, ᱩᱠᱩ ᱟᱞᱚᱵᱤᱱ ᱩᱠᱩ, ᱚᱱᱟ ᱫᱚ ᱯᱤᱞᱪᱩ ᱨᱟᱥᱟ ᱠᱟᱱᱟ᱾ ᱪᱚᱠᱲᱮ ᱧᱚᱜ ᱠᱟᱛᱮ ᱦᱟᱸᱜ᱾ ᱱᱚᱰᱮ ᱜᱤᱧ ᱥᱩᱫᱷᱟᱹᱨᱟ ᱤᱧ ᱢᱟ᱾ ᱮ, ᱱᱚᱝᱠᱟ ᱫᱚ ᱵᱟᱝ ᱵᱷᱟᱹᱭ᱾ ᱦᱩᱭ ᱤᱫᱤ ᱦᱳᱭ, ᱤᱧᱟᱹᱜ ᱦᱚᱸ ᱚᱱᱟ ᱤᱭᱟᱹ᱾ ᱤᱱᱟᱹ ᱦᱤᱞᱳᱜ ᱜᱮ᱾ ᱧᱩ ᱠᱚᱦᱚᱸ ᱵᱚᱱ ᱧᱩ ᱦᱩᱭ ᱠᱮᱜᱼᱟ ᱟᱨ ᱱᱚᱜᱼᱚ ᱱᱚᱝᱠᱟᱱᱟᱜ ᱵᱟᱨᱦᱮ ᱥᱮᱫ ᱨᱮᱵᱚᱱ ᱠᱤᱪᱷᱩ ᱵᱚᱱ ᱛᱤᱸᱜᱩ ᱵᱟᱲᱟ ᱧᱚᱜ ᱠᱟᱱᱟ᱾ ᱟᱨ ᱱᱚᱣᱟ ᱫᱚ ᱦᱟᱸᱜ ᱚᱱᱠᱟ ᱫᱚ ᱡᱮ ᱢᱟᱜᱟᱣ ᱠᱟᱛᱮᱫ ᱚᱱᱠᱟ ᱫᱚ ᱵᱟᱝ ᱜᱮ, ᱡᱟᱦᱟᱸ ᱠᱤ ᱟᱠᱚ ᱠᱩᱥᱤ ᱛᱮᱠᱚ ᱮᱢᱟᱫ ᱵᱚᱱᱟ ᱯᱤᱞᱪᱩ ᱨᱟᱥᱟ ᱟᱨ ᱠᱚᱢᱯᱞᱤᱴ ᱮᱫ ᱠᱚᱣᱟ ᱵᱚᱱ, ᱟᱫᱚ ᱚᱱᱟ ᱨᱟᱹᱥᱠᱟᱹ ᱛᱮᱜᱮ ᱱᱟᱦᱟᱜ ᱠᱚ ᱮᱢᱟᱫ ᱵᱚᱱᱟ᱾ ᱱᱚᱣᱟ ᱯᱟᱥᱴᱟ ᱨᱮ ᱠᱤᱪᱷᱩ ᱠᱚ ᱫᱩᱲᱩᱵ ᱟᱠᱟᱱᱟ, ᱥᱟᱶᱛᱮ ᱱᱚᱛᱮ ᱫᱚ ᱢᱟᱨᱮ ᱢᱟᱨᱮ ᱯᱷᱤᱞᱢ ᱠᱚ ᱧᱮᱞ ᱵᱟᱲᱟ ᱧᱚᱜᱮᱜᱼᱟ, ᱚᱱᱟ ᱛᱮᱠᱚ ᱨᱟᱹᱥᱠᱟᱹ ᱧᱚᱜᱮᱜᱼᱟ᱾ ᱯᱷᱤᱞᱢ ᱠᱚ ᱧᱮᱞᱮᱫᱼᱟ ᱱᱚᱰᱮ ᱫᱚ᱾ ᱚᱱᱟ ᱥᱟᱠᱨᱟᱛ ᱨᱮᱱᱟᱝ ᱠᱤᱪᱷᱩ ᱵᱷᱤᱰᱤᱭᱳ ᱛᱟᱦᱮᱸ ᱞᱮᱱᱟ ᱛᱚ, ᱟᱫᱚ ᱚᱱᱟ ᱨᱮᱱᱟᱝ ᱮᱱᱡᱚᱭ ᱠᱚ ᱦᱟᱛᱟᱣᱮᱫᱼᱟ᱾ ᱤᱥᱤᱱ ᱫᱚ ᱵᱟᱭ ᱤᱥᱤᱱ ᱠᱟᱱᱟ᱾ ᱤᱥᱤᱱ ᱫᱚ ᱵᱟᱭ ᱤᱥᱤᱱ ᱠᱟᱱᱟ᱾ ᱱᱚᱣᱟ ᱫᱚ ᱥᱟᱠᱨᱟᱛ ᱨᱮ ᱡᱟᱦᱟᱸ ᱠᱚ ᱮᱱᱮᱡ ᱞᱮᱫᱼᱟ, ᱚᱱᱟ ᱨᱮᱱᱟᱜ ᱠᱚ ᱧᱮᱞᱮᱫᱼᱟ ᱟᱨ ᱢᱟᱨᱮ ᱵᱷᱤᱰᱤᱭᱳ ᱠᱚ ᱧᱮᱞᱮᱫᱼᱟ ᱛᱚ, ᱮᱱᱠᱷᱟᱱ ᱠᱚ ᱟᱹᱰᱤ ᱡᱳᱨ ᱠᱚ ᱞᱟᱸᱫᱟᱭᱮᱫᱼᱟ᱾ ᱫᱩᱲᱩᱵ ᱟᱠᱟᱱᱟ ᱠᱚ, ᱱᱩᱭ ᱛᱟᱨᱟ ᱢᱤᱫᱴᱤᱡ ᱟᱨ ᱱᱚᱜᱼᱚ ᱱᱚᱛᱮ ᱨᱮ ᱢᱤᱫᱴᱤᱡ, ᱚᱱᱟ ᱫᱟᱨᱮ ᱥᱩᱨ ᱨᱮ᱾ ᱱᱩᱠᱩ ᱫᱚ ᱱᱚᱰᱮ ᱚᱱᱮᱧ ᱫᱮᱠᱷᱟᱣᱟᱫ ᱵᱚᱱ, ᱯᱩᱨᱟᱹ ᱵᱤᱡᱤ ᱨᱮ ᱢᱮᱱᱟᱜ ᱠᱚᱣᱟ᱾ ᱦᱚᱯᱚᱱᱟᱜ ᱤᱧ ᱤᱥᱤᱱᱟ, ᱯᱚᱨᱮ ᱱᱚᱰᱮ ᱥᱟᱡᱟᱣ ᱦᱩᱭᱩᱜᱼᱟ᱾ ᱠᱟᱱᱟ ᱦᱟᱸᱰᱮ ᱥᱟᱡᱟᱣᱟ, ᱚᱸᱰᱮ ᱠᱷᱚᱱ ᱠᱷᱟᱛᱨᱟᱭᱮᱱ ᱫᱚ ᱦᱟᱸᱜ ᱢᱟ᱾